ᱥᱟᱱᱟᱢ ᱠᱚ ᱡᱚᱦᱟᱨ ᱜᱟᱛᱮ ᱠᱚ, ᱡᱟᱦᱟᱸ ᱫᱚ ᱛᱮᱦᱮᱧ ᱵᱚᱱ ᱧᱮᱞ ᱧᱟᱢ ᱫᱟᱲᱮᱭᱟᱜ ᱠᱟᱱᱟ SSC GD 2026 ᱨᱮᱭᱟᱜ ᱡᱟᱦᱟᱸ ᱫᱚ ᱮᱱᱥᱟᱨ ᱠᱤ ᱠᱟᱱᱟ, ᱚᱱᱟ ᱟᱣᱩᱴ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱦᱟᱸᱜ, ᱱᱚᱰᱮ ᱵᱚᱱ ᱣᱮᱵᱥᱟᱭᱤᱴ ᱵᱚᱱ ᱥᱟᱨᱪᱟ sscgov.in ᱨᱮ᱾ ᱟᱨ ᱯᱷᱟᱨᱥᱴ ᱣᱮᱵᱥᱟᱭᱤᱴ ᱡᱟᱦᱟᱸ ᱵᱚᱱ ᱧᱮᱞ ᱧᱟᱢᱟ, ᱚᱱᱟ ᱵᱚᱱ ᱠᱞᱤᱠᱟ᱾ ᱤᱥᱠᱮ ᱵᱟᱫ ᱞᱟᱛᱟᱨ ᱵᱚᱱ ᱧᱮᱞ ᱧᱟᱢ ᱮᱫᱟ ᱱᱚᱰᱮ ᱞᱚᱜᱤᱱ ᱞᱟᱹᱜᱤᱫ ᱢᱮᱱᱫᱟ, ᱡᱟᱦᱟᱸ ᱫᱚ ᱨᱮᱡᱤᱥᱴᱨᱮᱥᱚᱱ ᱱᱟᱢᱵᱟᱨ, ᱯᱟᱥᱣᱟᱨᱰ ᱟᱨ ᱠᱮᱯᱪᱟ ᱠᱳᱰ ᱯᱷᱤᱞ ᱞᱟᱹᱜᱤᱫ ᱢᱮᱱᱫᱟ᱾ ᱛᱚ ᱱᱚᱰᱮ ᱵᱚᱱ ᱯᱷᱤᱞᱟ ᱚᱱᱠᱟ ᱜᱮ ᱪᱮᱫ ᱞᱮᱠᱟ ᱟᱯᱮᱭᱟᱜ ᱢᱮᱱᱟᱜᱼᱟ ᱨᱮᱡᱤᱥᱴᱨᱮᱥᱚᱱ ᱱᱟᱢᱵᱟᱨ ᱟᱨ ᱯᱟᱥᱣᱟᱨᱰ ᱥᱮᱢ ᱵᱚᱱ ᱯᱷᱤᱞ ᱠᱮᱫ ᱜᱮ᱾ ᱛᱚ ᱜᱟᱛᱮ ᱠᱚ, ᱱᱚᱰᱮ ᱨᱮᱡᱤᱥᱴᱨᱮᱥᱚᱱ ᱱᱟᱢᱵᱟᱨ ᱤᱧ ᱯᱷᱤᱞ ᱮᱫᱟ ᱟᱨ ᱟᱯᱮ ᱦᱚᱸ ᱚᱱᱠᱟ ᱥᱮᱢ ᱴᱩ ᱥᱮᱢ ᱯᱮ ᱯᱷᱤᱞᱟ, ᱡᱟᱦᱟᱸ ᱫᱚ ᱟᱯᱮᱭᱟᱜ ᱨᱤᱥᱤᱵᱷ ᱱᱟᱢᱵᱟᱨ ᱨᱮ ᱢᱮᱱᱟᱜᱼᱟ ᱦᱟᱸᱜ᱾ ᱟᱨ ᱛᱚ ᱜᱟᱛᱮ ᱠᱚ, ᱱᱚᱰᱮᱧ ᱯᱷᱤᱞ ᱮᱫᱟ᱾ ᱤᱱᱟᱹᱜ ᱤᱧ ᱞᱟᱹᱭ ᱯᱮ, ᱡᱟᱦᱟᱸᱭ ᱫᱚ ᱵᱷᱤᱰᱤᱭᱳ ᱯᱮ ᱞᱟᱭᱤᱠ ᱠᱷᱟᱱ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱡᱚᱛᱚ ᱠᱷᱚᱱ ᱡᱟᱹᱥᱛᱤ ᱟᱵᱚ ᱟᱹᱫᱤᱵᱟᱹᱥᱤ ᱠᱚ ᱡᱟᱹᱥᱛᱤ ᱠᱚ ᱜᱟᱹᱞᱛᱤᱭᱮᱫᱟ, ᱡᱟᱦᱟᱸ ᱫᱚ ᱵᱟᱠᱚ ᱪᱮᱠ ᱫᱟᱲᱮᱭᱟᱜ ᱠᱟᱱᱟ᱾ ᱛᱚ ᱩᱱᱠᱩ ᱨᱮ ᱥᱮᱭᱟᱨ ᱛᱟᱵᱚᱱ ᱯᱮ ᱟᱨ ᱵᱟᱲᱟᱭ ᱦᱚᱪᱚ ᱠᱚ ᱛᱟᱵᱚᱱ ᱯᱮ, ᱟᱨ ᱱᱩᱠᱩ ᱠᱚ ᱟᱯᱱᱟᱨ ᱛᱮᱠᱚ ᱪᱮᱠ ᱫᱟᱲᱮᱭᱟᱜ ᱢᱟ ᱡᱮᱢᱚᱱ᱾ ᱟᱨ ᱵᱚᱱ ᱧᱮᱞ ᱧᱟᱢ ᱫᱟᱲᱮᱭᱟᱜ ᱠᱟᱱᱟ ᱱᱚᱝᱠᱟ ᱠᱮᱯᱪᱟ ᱠᱳᱰ ᱢᱮᱱᱟᱜᱼᱟ, ᱠᱮᱯᱪᱟ ᱠᱳᱰ ᱤᱧ ᱯᱷᱤᱞ ᱮᱫᱟ᱾ ᱤᱥᱠᱮ ᱵᱟᱫ ᱞᱟᱛᱟᱨ ᱨᱮ ᱢᱮᱱᱟᱜᱼᱟ ᱞᱚᱜᱤᱱ ᱵᱟᱴᱚᱱ, ᱟᱨ ᱞᱚᱜᱤᱱ ᱵᱟᱴᱚᱱ ᱨᱮ ᱠᱞᱤᱠ ᱞᱮᱠᱷᱟᱡ ᱟᱯᱮ ᱡᱟᱦᱟᱸ ᱫᱚ ᱣᱮᱵᱥᱟᱭᱤᱴ ᱨᱮᱯᱮ ᱞᱚᱜᱤᱱᱚᱜᱼᱟ᱾ ᱛᱚ ᱯᱷᱟᱭᱱᱟᱞᱤ ᱱᱚᱰᱮ ᱯᱮ ᱧᱮᱞ ᱫᱟᱲᱮᱭᱟᱜ ᱠᱟᱱᱟ ᱞᱚᱜᱤᱱ ᱦᱩᱭᱱᱟ᱾ ᱟᱨ ᱚᱱᱠᱟ ᱤᱱᱴᱟᱨᱯᱷᱮᱥ ᱦᱤᱡᱩᱜᱼᱟ᱾ ᱟᱨ ᱞᱟᱛᱟᱨ ᱥᱮᱫ ᱛᱷᱚᱲᱟ ᱵᱚᱱ ᱥᱠᱨᱚᱞᱟ, ᱱᱚᱰᱮ ᱢᱟᱭ ᱮᱯᱞᱤᱠᱮᱥᱚᱱ ᱵᱚᱱ ᱧᱮᱞ ᱧᱟᱢ ᱫᱟᱲᱮᱭᱟᱜ ᱠᱟᱱᱟ, ᱱᱚᱰᱮ ᱵᱚᱱ ᱠᱞᱤᱠᱟ᱾ ᱟᱨ ᱞᱟᱛᱟᱨ ᱥᱮᱫ ᱛᱷᱚᱲᱟ ᱜᱟᱱ ᱵᱚᱱ ᱥᱠᱨᱚᱞᱟ᱾ ᱟᱨ ᱱᱚᱰᱮ ᱞᱟᱛᱟᱨ ᱥᱮᱫ ᱵᱚᱱ ᱧᱮᱞ ᱧᱟᱢ ᱫᱟᱲᱮᱭᱟᱜ ᱠᱟᱱᱟ ᱡᱟᱦᱟᱸ ᱫᱚ SSC GD ᱨᱮᱭᱟᱜ ᱮᱠᱡᱟᱢᱤᱱᱮᱥᱚᱱ 2026 ᱵᱚᱱ ᱧᱮᱞ ᱧᱟᱢ ᱫᱟᱲᱮᱭᱟᱜ ᱠᱟᱱᱟ ᱱᱚᱰᱮ᱾ ᱟᱨ ᱞᱟᱛᱟᱨ ᱨᱮ ᱚᱸᱰᱮ ᱵᱚᱱ ᱧᱮᱞ ᱧᱟᱢ ᱮᱫᱟ ᱯᱮᱭᱟ ᱚᱯᱥᱮᱱ ᱦᱤᱡᱩᱜ ᱠᱟᱱᱟ, ᱮᱯᱞᱤᱠᱮᱥᱚᱱ ᱥᱴᱮᱴᱟᱥ ᱟᱨ ᱮᱱᱥᱟᱨ ᱠᱤ ᱪᱮᱞᱮᱧᱡᱽ ᱟᱨ ᱢᱤᱫᱴᱮᱱ ᱯᱨᱤᱱᱴ᱾ ᱛᱚ ᱜᱟᱛᱮ ᱠᱚ, ᱱᱚᱰᱮ ᱟᱯᱮ ᱫᱚ ᱯᱮ ᱧᱮᱞ ᱧᱟᱢ ᱫᱟᱲᱮᱭᱟᱜ ᱠᱟᱱᱟ ᱮᱱᱥᱟᱨ ᱠᱤ ᱪᱮᱞᱮᱧᱡᱽ, ᱱᱚᱰᱮ ᱵᱚᱱ ᱠᱞᱤᱠᱟ᱾ ᱟᱨ ᱱᱚᱰᱮ ᱠᱷᱚᱱ ᱜᱮ ᱟᱯᱮᱭᱟᱜ ᱮᱱᱥᱟᱨ ᱠᱤ ᱰᱟᱣᱩᱱᱞᱳᱰ ᱦᱩᱭᱩᱜᱼᱟ᱾ ᱛᱚ ᱜᱟᱛᱮ ᱠᱚ, ᱱᱚᱰᱮ ᱵᱚᱱ ᱧᱮᱞ ᱧᱟᱢ ᱠᱟᱱᱟ ᱯᱷᱟᱭᱱᱟᱞᱤ ᱮᱱᱥᱟᱨ ᱠᱤ ᱰᱟᱣᱩᱱᱞᱳᱰ ᱞᱟᱹᱜᱤᱫ ᱱᱚᱰᱮ ᱯᱚᱯ ᱟᱯ ᱦᱮᱡ ᱠᱟᱱᱟ, ᱡᱟᱦᱟᱸ ᱫᱚ ᱥᱤᱥᱴᱮᱢ ᱪᱮᱞᱮᱧᱡᱽ ᱠᱟᱱᱟ᱾ ᱟᱨ ᱱᱚᱣᱟ ᱞᱟᱛᱟᱨ ᱨᱮ ᱚᱸᱰᱮ ᱵᱚᱱ ᱧᱮᱞ ᱮᱫᱟ undertaking by the candidate, ᱚᱸᱰᱮ ᱢᱤᱫᱴᱮᱡ ᱡᱟᱦᱟᱸ ᱫᱚ ᱴᱤᱠ ᱢᱟᱨᱟᱣ ᱦᱩᱭᱩᱜᱼᱟ᱾ ᱟᱨ ᱚᱸᱰᱮ ᱵᱚᱠᱥ ᱨᱮᱯᱮ ᱴᱤᱠ ᱠᱮᱫ ᱜᱮ, ᱟᱨ ᱞᱟᱛᱟᱨ ᱨᱮ ᱡᱟᱦᱟᱸ ᱫᱚ ᱚᱞ ᱦᱤᱡᱩᱜ ᱠᱟᱱ ᱠᱞᱤᱠ ᱦᱮᱭᱟᱨ, ᱚᱸᱰᱮ ᱯᱮ ᱠᱞᱤᱠ ᱠᱮᱫ ᱜᱮ᱾ ᱛᱚ ᱜᱟᱛᱮ ᱠᱚ, ᱯᱮ ᱧᱮᱞ ᱫᱟᱲᱮᱭᱟᱜ ᱠᱟᱱᱟ ᱯᱷᱟᱭᱱᱟᱞᱤ ᱮᱱᱥᱟᱨ ᱠᱤ ᱰᱟᱣᱩᱱᱞᱳᱰ ᱮᱱᱟ, ᱟᱨ ᱯᱮ ᱧᱮᱞ ᱧᱟᱢ ᱫᱟᱲᱮᱭᱟᱜ ᱠᱟᱱᱟ ᱚᱱᱞᱟᱭᱤᱱ ᱮᱠᱡᱟᱢ ᱰᱮᱴ ᱱᱮᱢ ᱯᱮ ᱧᱮᱞ ᱧᱟᱢ ᱫᱟᱲᱮᱭᱟᱜ ᱠᱟᱱᱟ, ᱟᱨ ᱨᱳᱞ ᱱᱟᱢᱵᱟᱨ ᱠᱚ ᱟᱯᱮᱭᱟᱜ ᱦᱤᱡᱩᱜᱼᱟ, ᱰᱮᱴ ᱠᱚ ᱦᱤᱡᱩᱜᱼᱟ, ᱟᱨ ᱥᱮᱱᱴᱟᱨ ᱱᱮᱢ ᱠᱚ ᱦᱤᱡᱩᱜᱼᱟ᱾ ᱟᱨ ᱱᱚᱸᱰᱮ ᱯᱮ ᱧᱮᱞ ᱧᱟᱢ ᱫᱟᱲᱮᱭᱟᱜ ᱠᱟᱱᱟ ᱡᱟᱦᱟᱸ ᱫᱚ ᱟᱯᱮᱭᱟᱜ ᱮᱱᱥᱟᱨ ᱟᱨ ᱠᱚᱥᱪᱮᱱ ᱡᱟᱦᱟᱸ ᱫᱚ ᱢᱮᱱᱟᱜᱼᱟ, ᱚᱱᱟ ᱱᱚᱸᱰᱮ ᱯᱮ ᱧᱮᱞ ᱧᱟᱢ ᱫᱟᱲᱮᱭᱟᱜ ᱠᱟᱱᱟ ᱞᱟᱛᱟᱨ ᱨᱮ ᱦᱤᱡᱩᱜᱼᱟ᱾ ᱛᱚ ᱜᱟᱛᱮ ᱠᱚᱯᱮ ᱧᱮᱞ ᱧᱟᱢ ᱮᱫᱟ ᱠᱚᱥᱪᱮᱱ ᱨᱮ ᱱᱚᱰᱮ ᱡᱟᱦᱟᱸ ᱫᱚ ᱚᱯᱥᱮᱱ ᱨᱮ ᱧᱮᱞᱚᱜ ᱠᱟᱱᱟ ᱤᱭᱮᱞᱳ, ᱨᱮᱰ ᱟᱨ ᱜᱨᱤᱱ ᱠᱟᱞᱟᱨ ᱨᱮ᱾ ᱛᱚ ᱜᱨᱤᱱ ᱠᱟ ᱢᱚᱛᱞᱚᱵ ᱫᱚ ᱦᱩᱭᱩᱜ ᱠᱟᱱᱟ ᱥᱟᱹᱦᱤ ᱮᱱᱥᱟᱨ ᱠᱟᱱᱟ, ᱚᱱᱟ ᱫᱚ ᱥᱟᱹᱦᱤ ᱨᱮᱯᱮ ᱴᱤᱠ ᱠᱟᱫᱟ᱾ ᱛᱚ ᱜᱟᱛᱮ ᱠᱚ ᱱᱚᱜᱼᱚ ᱱᱚᱝᱠᱟ ᱦᱤᱡᱩᱜᱼᱟ᱾ ᱟᱨ ᱱᱚᱣᱟ ᱫᱚ ᱵᱤᱞᱠᱩᱞ ᱫᱚ ᱥᱟᱹᱦᱤ ᱜᱮ ᱛᱟᱯᱮᱭᱟ᱾ ᱟᱨ ᱫᱚᱥᱟᱨ ᱯᱮ ᱧᱮᱞ ᱧᱟᱢ ᱮᱫᱟ ᱱᱚᱰᱮ ᱤᱭᱮᱞᱳ ᱟᱨ ᱨᱮᱰ ᱠᱟᱞᱟᱨ ᱨᱮ, ᱡᱟᱦᱟᱸ ᱫᱚ ᱭᱮᱞᱳ ᱠᱟᱞᱟᱨ ᱠᱟᱱᱟ, ᱚᱱᱟ ᱫᱚ ᱟᱯᱮᱭᱟᱜ ᱥᱟᱹᱦᱤ ᱟᱱᱥᱟᱨ ᱛᱟᱦᱮᱸ ᱠᱟᱱᱟ, ᱟᱨ ᱨᱮᱰ ᱫᱚ ᱡᱟᱦᱟᱸ ᱫᱚ ᱟᱯᱮ ᱪᱩᱱᱟᱹᱣ ᱠᱟᱫᱟ, ᱚᱱᱟ ᱫᱚ ᱜᱟᱞᱟᱛ ᱜᱮᱯᱮ ᱪᱩᱱᱟᱹᱣ ᱠᱟᱫᱟ᱾ ᱚᱱᱟ ᱨᱮᱭᱟᱜ ᱢᱚᱛᱞᱚᱵ ᱫᱚ ᱱᱚᱣᱟ ᱦᱩᱭᱩᱜ ᱠᱟᱱᱟ᱾ ᱛᱚ ᱜᱟᱛᱮ ᱠᱚ, ᱵᱷᱤᱰᱤᱭᱳ ᱫᱚ ᱱᱚᱣᱟ ᱜᱮ ᱤᱱᱯᱷᱚᱨᱢᱮᱥᱚᱱ ᱛᱟᱦᱮᱸ ᱠᱟᱱᱟ᱾ ᱡᱩᱫᱤ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱢᱩᱪᱟᱹᱫ ᱨᱮ ᱥᱟᱱᱟᱢ ᱠᱚ ᱡᱚᱦᱟᱨ᱾